ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱛᱷᱟᱨᱰ ᱥᱮᱢ 303 ᱡᱮᱱᱟᱨᱮᱞ ᱞᱤᱝᱜᱩᱭᱤᱥᱴᱤᱠ ᱠᱷᱚᱱ ᱠᱚᱥᱪᱮᱱ ᱮᱱᱰ ᱮᱱᱥᱟᱨ ᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱵᱷᱟᱥᱟ ᱵᱤᱜᱽᱜᱟᱱ ᱧᱩᱛᱩᱢᱟᱱ ᱯᱩᱛᱷᱤ ᱫᱚ ᱚᱠᱚᱭ ᱚᱞ ᱟᱠᱟᱫᱟ? ᱛᱮᱞᱟ ᱵᱷᱳᱞᱟᱱᱟᱛᱷ ᱛᱤᱣᱟᱨᱤ ᱚᱞ ᱟᱠᱟᱫᱟ᱾ ᱛᱟᱢᱤᱞ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ ᱫᱨᱟᱵᱤᱲ ᱯᱟᱹᱨᱥᱤ ᱜᱷᱟᱨᱚᱸᱡᱽ ᱠᱟᱱᱟ᱾ ᱟᱜᱽᱱᱮᱭᱚ ᱜᱷᱟᱨᱚᱸᱡᱽ ᱨᱮᱭᱟᱜ ᱢᱤᱫᱴᱟᱝ ᱯᱟᱹᱨᱥᱤ ᱧᱩᱛᱩᱢ ᱚᱞ ᱢᱮ᱾ ᱛᱮᱞᱟ ᱥᱟᱱᱛᱟᱲᱤ ᱟᱨ ᱢᱩᱱᱰᱟᱨᱤ᱾ ᱡᱟᱯᱟᱜ ᱟᱲᱟᱝ ᱫᱚ ᱚᱠᱟ ᱠᱚ ᱠᱟᱱᱟ? ᱛᱮᱞᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱚᱦᱚᱫ᱾ ᱢᱩᱱᱰᱟᱨᱤ ᱫᱚ ᱚᱠᱟ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ ᱚᱥᱴᱨᱳ ᱮᱥᱤᱭᱟᱴᱤᱠ᱾ ᱢᱟᱲᱟᱝ ᱡᱮᱛᱮᱞᱮ ᱜᱟᱵᱟᱱ ᱛᱮ ᱵᱟᱨᱭᱟ ᱥᱟᱵᱟᱫ ᱵᱮᱱᱟᱣ ᱢᱮ᱾ ᱛᱮᱞᱟ ᱡᱚᱢ ᱠᱷᱚᱱ ᱟᱸᱡᱚᱢ, ᱥᱮᱱ ᱠᱷᱚᱱ ᱟᱥᱮᱱ᱾ ᱟᱜᱽᱱᱮᱭᱚ ᱫᱚ ᱪᱮᱫ ᱪᱮᱫ ᱧᱩᱛᱩᱢ ᱛᱮ ᱵᱟᱰᱟᱭᱚᱜᱼᱟ? ᱛᱮᱞᱟ ᱚᱥᱴᱨᱤᱠ ᱧᱩᱛᱩᱢ ᱛᱮ ᱵᱟᱰᱟᱭᱚᱜᱼᱟ᱾ ᱤᱱᱟᱹ ᱛᱟᱭᱚᱢ ᱥᱟᱱᱛᱟᱲᱤ ᱯᱟᱹᱨᱥᱤ ᱨᱮᱭᱟᱜ ᱢᱤᱫᱴᱟᱝ ᱵᱤᱥᱮᱥᱛᱟ ᱚᱞ ᱢᱮ᱾ ᱛᱮᱞᱟ ᱥᱟᱱᱛᱟᱲᱤ ᱯᱟᱹᱨᱥᱤ ᱫᱚ ᱠᱟᱱᱣᱟ ᱢᱩᱲᱩᱫ ᱯᱟᱹᱨᱥᱤ ᱠᱟᱱᱟ᱾ ᱚᱦᱚᱫ ᱡᱟᱯᱟᱜ ᱪᱤᱠᱤ ᱫᱚ ᱚᱠᱟ ᱠᱮᱪᱮᱫ ᱟᱲᱟᱝ ᱠᱚᱨᱮ ᱡᱟᱯᱟᱜᱚᱜᱼᱟ? ᱛᱮᱞᱟ ᱛᱟᱹᱯᱩᱜ ᱠᱮᱪᱮᱫ ᱟᱲᱟᱝ᱾ ᱰᱚᱠᱴᱚᱨ ᱠᱨᱤᱥᱱᱚ ᱪᱚᱱᱫᱨᱚ ᱴᱩᱰᱩ ᱫᱚ ᱪᱮᱫ ᱧᱩᱛᱩᱢᱟᱱ ᱯᱩᱛᱷᱤ ᱚᱞ ᱟᱠᱟᱫᱟ? ᱛᱮᱞᱟ ᱯᱟᱹᱨᱥᱤ ᱩᱱᱩᱨᱩᱢ ᱯᱩᱛᱷᱤ ᱚᱞ ᱟᱠᱟᱫᱟ᱾ ᱱᱮᱠᱥᱴ ᱠᱚᱥᱪᱮᱱ, ᱚᱞᱪᱤᱠᱤ ᱫᱚ ᱚᱠᱚᱭ ᱯᱚᱱᱰᱤᱛ ᱮ ᱛᱮᱭᱟᱨ ᱞᱮᱫ ᱛᱟᱦᱮᱸ ᱠᱟᱱᱟ? ᱛᱮᱞᱟ ᱯᱚᱱᱰᱤᱛ ᱨᱚᱜᱷᱩᱱᱟᱛᱷ ᱢᱩᱨᱢᱩ᱾ ᱨᱟᱦᱟ ᱟᱲᱟᱝ ᱫᱚ ᱛᱤᱱᱟᱹᱜᱼᱟ? ᱛᱮᱞᱟ ᱛᱩᱨᱩᱭ ᱜᱚᱴᱟᱝᱟ, ᱚ, ᱟ, ᱤ, ᱩ, ᱮ, ᱳ᱾ ᱛᱟᱭᱚᱢ ᱡᱮᱛᱮᱞᱮ ᱜᱟᱵᱟᱱ ᱛᱮ ᱵᱟᱨᱭᱟ ᱥᱟᱵᱟᱫ ᱵᱮᱱᱟᱣ ᱢᱮ᱾ ᱛᱮᱞᱟ ᱫᱟᱢ ᱠᱷᱚᱱ ᱫᱟᱢᱟᱱ, ᱢᱟᱹᱱ ᱠᱷᱚᱱ ᱢᱟᱹᱱᱟᱱ᱾ ᱢᱩ ᱴᱩᱰᱟᱹᱜ ᱵᱮᱵᱚᱦᱟᱨ ᱠᱟᱛᱮ ᱯᱩᱱᱭᱟ ᱥᱟᱵᱟᱫ ᱵᱮᱱᱟᱣ ᱢᱮ᱾ ᱛᱮᱞᱟ ᱨᱮᱸᱜᱮᱡ, ᱪᱚᱸᱜᱟ, ᱯᱷᱟᱸᱫᱟ, ᱵᱩᱸᱰᱩᱨ᱾ ᱯᱟᱨᱦᱟᱲ ᱠᱮᱪᱮᱫ ᱟᱲᱟᱝ ᱫᱚ ᱚᱠᱟ ᱠᱚ ᱠᱟᱱᱟ? ᱛᱮᱞᱟ ᱚᱛ, ᱟᱠ, ᱤᱥ, ᱩᱪ, ᱮᱯ, ᱳᱴ᱾ ᱠᱮᱪᱮᱫ ᱟᱲᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱟᱨ ᱪᱮᱫ ᱪᱮᱫ? ᱛᱮᱞᱟ ᱯᱩᱱ ᱛᱷᱚᱠ ᱨᱮ ᱦᱟᱹᱴᱤᱧ ᱟᱠᱟᱱᱟ᱾ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱛᱮᱞᱮᱫ ᱠᱮᱪᱮᱫ ᱟᱲᱟᱝ᱾ ᱚᱥᱴᱨᱤᱠ ᱜᱷᱟᱨᱚᱸᱡᱽ ᱨᱮ ᱥᱮᱞᱮᱫ ᱢᱮᱱᱟᱜ ᱯᱩᱱᱭᱟᱹ ᱯᱟᱹᱨᱥᱤ ᱨᱮᱭᱟᱜ ᱧᱩᱛᱩᱢ ᱚᱞ ᱢᱮ᱾ ᱛᱮᱞᱟ ᱥᱟᱱᱛᱟᱲᱤ, ᱢᱩᱱᱰᱟᱨᱤ, ᱵᱷᱩᱢᱤᱡᱽ, ᱦᱳ᱾ ᱱᱮᱠᱥᱴ ᱠᱚᱥᱪᱮᱱ, ᱟᱯᱷᱨᱤᱠᱟ ᱠᱷᱚᱸᱰ ᱨᱮᱫᱚ ᱛᱤᱱᱟᱹᱜ ᱯᱟᱹᱨᱥᱤ ᱜᱷᱟᱨᱚᱸᱡᱽ ᱥᱮᱞᱮᱫ ᱢᱮᱱᱟᱜᱼᱟ? ᱛᱮᱞᱟ ᱯᱩᱱᱭᱟᱹ ᱯᱟᱹᱨᱥᱤ ᱜᱷᱟᱨᱚᱸᱡᱽ ᱥᱮᱞᱮᱫ ᱢᱮᱱᱟᱜᱼᱟ, ᱵᱩᱥᱢᱮᱱ, ᱵᱟᱱᱴᱩ, ᱥᱩᱰᱟᱱ, ᱦᱮᱢᱮᱴᱤᱠ ᱥᱮᱢᱮᱴᱤᱠ᱾ ᱯᱟᱹᱨᱥᱤ ᱥᱟᱬᱮᱥ ᱨᱮᱭᱟᱜ ᱵᱟᱨᱭᱟ ᱪᱟᱸᱜᱟ ᱚᱞ ᱢᱮ᱾ ᱛᱮᱞᱟ ᱟᱲᱟᱝ ᱥᱟᱬᱮᱥ, ᱟᱹᱲᱟᱹ ᱥᱟᱬᱮᱥ᱾ ᱯᱟᱹᱨᱥᱤ ᱥᱟᱬᱮᱥ ᱨᱮᱭᱟᱜ ᱩᱱᱩᱨᱩᱢ ᱚᱞ ᱢᱮ᱾ ᱛᱮᱞᱟ ᱯᱟᱹᱨᱥᱤ ᱥᱟᱬᱮᱥ ᱫᱚ ᱥᱟᱬᱮᱥ ᱥᱟᱶ ᱥᱟᱶᱛᱮ ᱠᱟᱹᱨᱤ ᱦᱚᱸ ᱠᱟᱱ ᱜᱮᱭᱟ᱾ ᱤᱭᱩᱨᱮᱥᱤᱭᱟ ᱠᱷᱚᱸᱰ ᱨᱮ ᱥᱮᱞᱮᱫ ᱢᱮᱱᱟᱜ ᱡᱟᱦᱟᱸ ᱜᱮ ᱢᱤᱫᱴᱟᱝ ᱜᱷᱟᱨᱚᱸᱡᱽ ᱤᱫᱤ ᱠᱟᱛᱮ ᱚᱞ ᱢᱮ᱾ ᱛᱮᱞᱟ ᱫᱨᱟᱵᱤᱲ ᱯᱟᱹᱨᱥᱤ ᱜᱷᱟᱨᱚᱸᱡᱽ᱾ ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ ᱴᱚᱴᱷᱟ ᱫᱚ ᱫᱚᱠᱠᱷᱤᱱ ᱵᱷᱟᱨᱚᱛ, ᱩᱛᱛᱚᱨᱤ ᱥᱨᱤᱞᱚᱝᱠᱟ, ᱞᱚᱠᱠᱷᱚᱫᱤᱯ, ᱵᱟᱞᱩᱪᱤᱥᱛᱟᱱ, ᱢᱚᱫᱽᱫᱷᱚ ᱯᱨᱚᱫᱮᱥ, ᱵᱤᱦᱟᱨ ᱟᱨ ᱩᱲᱤᱥᱥᱟ ᱠᱟᱱᱟ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱛᱟᱢᱤᱞ, ᱴᱚᱴᱷᱟ ᱫᱚ ᱛᱟᱢᱤᱞᱱᱟᱲᱩ, ᱢᱟᱞᱭᱟᱞᱚᱢ, ᱴᱚᱴᱷᱟ ᱠᱮᱨᱚᱞ, ᱛᱮᱞᱮᱜᱩ, ᱴᱚᱴᱷᱟ ᱚᱱᱫᱷᱨᱚ ᱯᱨᱚᱫᱮᱥ, ᱠᱚᱱᱱᱚᱲ, ᱴᱚᱴᱷᱟ ᱫᱚ ᱠᱚᱨᱱᱟᱴᱚᱠ, ᱜᱚᱱᱰ, ᱴᱚᱴᱷᱟ ᱫᱚ ᱵᱩᱱᱫᱮᱞᱠᱷᱚᱸᱰ, ᱳᱨᱟᱸᱣ, ᱴᱚᱴᱷᱟ ᱫᱚ ᱡᱷᱟᱲᱠᱷᱚᱸᱰ, ᱵᱤᱦᱟᱨ, ᱩᱲᱤᱥᱥᱟ, ᱯᱚᱥᱪᱤᱢ ᱵᱟᱝᱞᱟ, ᱢᱚᱫᱽᱫᱷᱚ ᱯᱨᱚᱫᱮᱥ, ᱵᱟᱦᱩᱭ ᱴᱚᱴᱷᱟ ᱫᱚ ᱵᱟᱞᱩᱪᱤᱥᱛᱟᱱ, ᱠᱳᱭ ᱴᱚᱴᱷᱟ ᱫᱚ ᱩᱲᱤᱥᱥᱟ, ᱢᱟᱞᱛᱳ ᱴᱚᱴᱷᱟ ᱫᱚ ᱯᱚᱥᱪᱤᱢ ᱵᱟᱝᱞᱟ ᱟᱨ ᱡᱷᱟᱲᱠᱷᱚᱸᱰ, ᱛᱩᱞᱩ ᱴᱚᱴᱷᱟ ᱫᱚ ᱢᱚᱦᱟᱨᱟᱥᱴᱨᱚ ᱮᱢᱟᱱ᱾ ᱫᱨᱟᱵᱤᱲ ᱜᱷᱟᱨᱚᱸᱡᱽ ᱨᱮᱭᱟᱜ ᱜᱩᱱ ᱠᱚ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱢᱩᱪᱟᱹᱫ ᱵᱮᱡᱤᱞᱟᱹ ᱛᱚᱸᱜᱮ ᱛᱮᱭᱟᱜ ᱯᱟᱹᱨᱥᱤ ᱠᱟᱱᱟ᱾ ᱟᱹᱲᱟᱹ ᱮᱛᱚᱦᱚᱵ ᱨᱮ ᱜᱷᱩᱥ ᱠᱮᱪᱮᱫ ᱵᱟᱝ ᱧᱮᱞᱚᱜᱚᱜᱼᱟ᱾ ᱢᱩᱨᱫᱷᱚᱱᱱᱚ ᱨᱟᱦᱟ ᱵᱟᱹᱲᱛᱤ ᱧᱮᱞᱚᱜᱼᱟ᱾ ᱵᱟᱨᱭᱟ ᱜᱚᱴᱟᱝ ᱢᱮᱱᱟᱜ ᱟᱱᱟᱝ᱾ ᱯᱮᱭᱟ ᱡᱟᱱᱟᱝ ᱢᱮᱱᱟᱜᱼᱟ᱾ ᱧᱩᱱᱩᱢ ᱫᱚ ᱵᱟᱨ ᱦᱟᱹᱴᱤᱧ ᱨᱮ ᱢᱮᱱᱟᱜᱼᱟ᱾ ᱟᱫᱷᱮᱠ ᱧᱩᱱᱩᱢ ᱠᱚᱫᱚ ᱠᱟᱱᱣᱟ ᱦᱚᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾